ᱡᱚᱦᱟᱨ ᱜᱮ ᱡᱚᱛᱚ ᱧᱮᱧᱮᱞᱤᱭᱟᱹ ᱵᱚᱭᱦᱟ ᱠᱚ᱾ ᱟᱨ ᱛᱮᱦᱮᱧ ᱫᱚᱵᱚᱱ ᱧᱮᱞᱟ ᱮᱭᱟᱭ ᱢᱟᱦᱟ ᱨᱮᱱᱟᱜ ᱧᱩᱛᱩᱢ, ᱴᱷᱤᱠ ᱜᱮᱭᱟ? ᱛᱚ ᱮᱭᱟᱭ ᱢᱟᱦᱟ ᱫᱚ ᱪᱮᱫ ᱠᱟᱱᱟ? ᱮᱭᱟᱭ ᱢᱟᱦᱟ ᱢᱟᱱᱮ ᱮᱭᱟᱭ ᱫᱚ ᱦᱩᱭᱱᱟ 7 ᱫᱤᱱ, ᱟᱨ ᱢᱟᱦᱟ ᱫᱚ ᱦᱩᱭᱱᱟ 7, ᱟᱨ ᱢᱟᱦᱟ ᱫᱚ ᱦᱩᱭᱱᱟ ᱫᱤᱱ᱾ ᱛᱚ ᱮᱭᱟᱭ ᱢᱟᱦᱟ ᱫᱚ ᱦᱩᱭᱱᱟ 7 ᱫᱤᱱ ᱨᱮᱱᱟᱜ ᱧᱩᱛᱩᱢ᱾ ᱛᱚ ᱚᱱᱟᱜᱮ 7 ᱫᱤᱱ ᱫᱚ ᱚᱠᱟ ᱚᱠᱟ ᱠᱟᱱᱟ, ᱚᱱᱟᱜᱮ ᱛᱮᱦᱮᱧ ᱫᱚᱵᱚᱱ ᱧᱮᱞᱟ, ᱴᱷᱤᱠ ᱜᱮᱭᱟ? ᱛᱚ ᱱᱚᱰᱮ ᱚᱞ ᱠᱟᱱᱟ ᱮᱭᱟᱭ ᱢᱟᱦᱟ᱾ ᱛᱚ ᱮᱭᱟᱭ ᱢᱟᱦᱟ ᱫᱚ ᱟᱵᱚ ᱫᱚ ᱥᱟᱯᱛᱟ ᱥᱮ ᱦᱟᱯᱛᱟ ᱵᱚᱱ ᱢᱮᱛᱟᱜᱼᱟ, ᱴᱷᱤᱠ ᱜᱮᱭᱟ? ᱟᱨ ᱚᱱᱟᱜᱮ ᱛᱮᱦᱮᱧ ᱫᱚᱵᱚᱱ ᱧᱮᱞᱟ᱾ ᱛᱚ ᱱᱚᱰᱮ ᱚᱞ ᱠᱟᱱᱟ ᱤᱥᱤ ᱤᱝ ᱮᱜᱮ, ᱥᱤᱸᱜᱮ, ᱥᱤᱸᱜᱮ ᱢᱟᱦᱟ, ᱡᱟᱦᱟᱸ ᱫᱚᱵᱚᱱ ᱢᱮᱛᱟᱜᱼᱟ ᱟᱵᱚ ᱫᱚ ᱨᱚᱵᱤᱵᱟᱨ, ᱴᱷᱤᱠ ᱜᱮᱭᱟ? ᱥᱤᱸᱜᱮ ᱢᱟᱦᱟ ᱫᱚ ᱟᱵᱚ ᱫᱚ ᱨᱚᱵᱤᱵᱟᱨ ᱵᱚᱱ ᱢᱮᱛᱟᱜᱼᱟ᱾ ᱚ ᱚᱛᱮ, ᱚᱛᱮ ᱢᱟᱦᱟ, ᱚᱛᱮ ᱢᱟᱦᱟ ᱫᱚ ᱟᱵᱚ ᱫᱚ ᱥᱳᱢᱵᱟᱨ ᱵᱚᱱ ᱢᱮᱛᱟᱜᱼᱟ, ᱴᱷᱤᱠ ᱜᱮᱭᱟ? ᱱᱚᱰᱮ ᱵᱚᱱ ᱧᱮᱞᱟ ᱞᱟᱛᱟᱨ ᱨᱮ ᱟᱵᱟ ᱮᱞᱮ, ᱵᱟᱞᱮ ᱢᱟᱦᱟ, ᱵᱟᱞᱮ ᱢᱟᱦᱟ ᱫᱚ ᱦᱩᱭᱱᱟ ᱢᱚᱝᱜᱚᱞᱵᱟᱨ, ᱴᱷᱤᱠ ᱜᱮᱭᱟ? ᱟᱹᱥᱟᱹ ᱩᱜᱩ ᱩᱱ, ᱥᱟᱹᱜᱩᱱ ᱢᱟᱦᱟ, ᱥᱟᱹᱜᱩᱱ ᱢᱟᱦᱟ ᱫᱚ ᱦᱩᱭᱱᱟ ᱵᱩᱫᱷᱵᱟᱨ, ᱴᱷᱤᱠ ᱜᱮᱭᱟ? ᱟᱹᱥ ᱟᱹ ᱟᱹᱨ ᱤᱫᱤ, ᱥᱟᱹᱨᱫᱤ, ᱥᱟᱹᱨᱫᱤ ᱢᱟᱦᱟ, ᱥᱟᱹᱨᱫᱤ ᱢᱟᱦᱟ ᱫᱚ ᱦᱩᱭᱱᱟ ᱵᱨᱤᱦᱚᱥᱯᱚᱛᱤᱵᱟᱨ, ᱢᱮᱱᱫᱚ ᱜᱩᱨᱩᱵᱟᱨ, ᱴᱷᱤᱠ ᱜᱮᱭᱟ? ᱟᱹᱡᱟᱹ ᱩᱨᱩ ᱩᱢ, ᱡᱟᱹᱨᱩᱢ ᱢᱟᱦᱟ, ᱡᱟᱹᱨᱩᱢ ᱢᱟᱦᱟ ᱫᱚ ᱦᱩᱭᱱᱟ ᱥᱩᱠᱨᱩᱵᱟᱨ, ᱢᱮᱱᱫᱚ ᱯᱷᱨᱟᱭᱰᱮ, ᱴᱷᱤᱠ ᱜᱮᱭᱟ? ᱟᱨ ᱱᱚᱰᱮ ᱞᱟᱛᱟᱨ ᱨᱮᱵᱚᱱ ᱧᱮᱞᱟ ᱩᱧᱩ ᱩᱦ ᱩ ᱩᱢ, ᱧᱩᱦᱩᱢ, ᱧᱩᱦᱩᱢ ᱢᱟᱦᱟ ᱫᱚ ᱦᱩᱭᱱᱟ ᱥᱚᱱᱤᱵᱟᱨ, ᱢᱮᱱᱫᱚ ᱥᱮᱴᱟᱨᱰᱮ᱾ ᱛᱚ ᱱᱚᱜᱼᱚ ᱱᱚᱝᱠᱟ ᱟᱵᱚᱣᱟᱜ ᱮᱭᱟᱭ ᱢᱟᱦᱟ ᱨᱮᱱᱟᱜ ᱧᱩᱛᱩᱢ, ᱴᱷᱤᱠ ᱜᱮᱭᱟ? ᱥᱤᱸᱜᱤ ᱢᱟᱦᱟ ᱥᱟᱱᱰᱮ, ᱚᱛᱮ ᱢᱟᱦᱟ ᱢᱟᱱᱰᱮ, ᱵᱟᱞᱮ ᱢᱟᱦᱟ ᱴᱩᱥᱰᱮ, ᱥᱟᱹᱜᱩᱱ ᱢᱟᱦᱟ ᱣᱮᱰᱱᱮᱥᱰᱮ, ᱥᱟᱹᱨᱫᱤ ᱢᱟᱦᱟ ᱛᱷᱟᱨᱥᱰᱮ, ᱡᱟᱹᱨᱩᱢ ᱢᱟᱦᱟ ᱯᱷᱨᱟᱭᱰᱮ, ᱟᱨ ᱧᱩᱦᱩᱢ ᱢᱟᱦᱟ ᱫᱚ ᱥᱮᱴᱟᱨᱰᱮ, ᱴᱷᱤᱠ ᱜᱮᱭᱟ? ᱢᱮᱱᱫᱚ ᱥᱚᱱᱤᱵᱟᱨ᱾ ᱛᱚ ᱟᱵᱚᱣᱟᱜ ᱥᱟᱱᱛᱟᱞᱤ ᱛᱮᱫᱚ ᱱᱚᱜᱼᱚ ᱱᱚᱝᱠᱟ ᱵᱚᱱ ᱢᱮᱱᱟ᱾ ᱟᱫᱚ ᱥᱚᱨᱴ ᱛᱮ ᱡᱩᱫᱤ ᱵᱚᱱ ᱢᱮᱱᱟ, ᱛᱟᱦᱚᱞᱮ ᱵᱚᱱ ᱢᱮᱱᱟ ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱪᱮᱫ ᱞᱮᱠᱟ ᱵᱚᱱ ᱢᱮᱱᱟ? ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ ᱟᱨ ᱧᱩᱦᱩᱢ᱾ ᱢᱟᱦᱟ ᱢᱟ ᱢᱮᱱᱟᱜ ᱜᱮᱭᱟ, ᱢᱟᱦᱟ ᱢᱟ ᱫᱤᱱ, ᱴᱷᱤᱠ ᱜᱮᱭᱟ? ᱚᱱᱟ ᱞᱟᱛᱟᱨ ᱨᱮᱵᱚᱱ ᱧᱮᱞᱟ 12 ᱪᱟᱸᱫᱳ ᱨᱮᱭᱟᱜ ᱧᱩᱛᱩᱢ᱾ 12 ᱪᱟᱸᱫᱳ ᱫᱚ ᱦᱩᱭᱩᱜ ᱠᱟᱱᱟ 12ᱴᱤ ᱢᱟᱦᱟ, 12ᱴᱤ ᱡᱟᱦᱟᱸ ᱪᱟᱸᱫᱳ ᱠᱟᱱᱟ, ᱚᱱᱟ ᱨᱮᱱᱟᱜ ᱧᱩᱛᱩᱢ ᱵᱚᱱ ᱧᱮᱞᱟ᱾ ᱛᱚ ᱪᱮᱫ ᱠᱚᱵᱚᱱ ᱢᱮᱱᱟ? ᱟᱵᱚᱣᱟᱜ ᱡᱟᱦᱟᱸ ᱢᱟᱦᱟ, ᱡᱟᱦᱟᱸ ᱪᱟᱸᱫᱳ ᱮᱦᱚᱵᱚᱜᱼᱟ, ᱚᱱᱟ ᱫᱚ ᱢᱟᱜᱽ ᱠᱷᱚᱱ ᱮᱦᱚᱵᱚᱜᱼᱟ, ᱴᱷᱤᱠ ᱜᱮᱭᱟ? ᱡᱮᱢᱚᱱ ᱡᱟᱱᱩᱣᱟᱨᱤ ᱤᱝᱞᱤᱥ ᱛᱮᱫᱚ, ᱚᱱᱠᱟ ᱜᱮ ᱟᱵᱚᱣᱟᱜ ᱫᱚ ᱢᱟᱜᱽ ᱠᱷᱚᱱ ᱮᱦᱚᱵᱚᱜᱼᱟ᱾ ᱛᱚ ᱪᱮᱫ ᱞᱮᱠᱟ ᱵᱚᱱ ᱢᱮᱱᱟ? ᱟᱢᱟᱜ, ᱟᱜᱽ, ᱱᱚᱜᱼᱚᱭ ᱚᱦᱚᱫ ᱢᱮᱱᱟᱜᱼᱟ, ᱟᱜᱽ ᱟᱸᱡᱚᱢᱚᱜᱼᱟ, ᱢᱟᱜᱽ, ᱴᱷᱤᱠ ᱜᱮᱭᱟ? ᱟᱢᱟᱜ, ᱟᱜᱽ, ᱢᱟᱜᱽ, ᱢᱟᱜᱽ ᱠᱷᱚᱱ ᱮᱦᱚᱵᱚᱜᱼᱟ, ᱴᱷᱤᱠ ᱜᱮᱭᱟ? ᱟᱹᱯᱷᱟᱹ, ᱩᱜᱩ, ᱩᱱ, ᱯᱷᱟᱹᱜᱩᱱ, ᱢᱟᱜᱽ, ᱩᱥᱠᱮ ᱵᱟᱫ ᱯᱷᱟᱹᱜᱩᱱ᱾ ᱟᱹᱪᱟᱹ, ᱟᱹᱛ, ᱪᱟᱹᱛ, ᱪᱟᱹᱛ ᱢᱟᱦᱟ, ᱴᱷᱤᱠ ᱜᱮᱭᱟ? ᱪᱟᱹᱛ ᱵᱚᱸᱜᱟ, ᱪᱟᱹᱛ ᱪᱟᱸᱫᱳ᱾ ᱟᱹᱵᱟᱹ, ᱟᱹᱭ, ᱟᱹᱥᱟᱹ, ᱟᱹᱛ, ᱵᱟᱹᱭᱥᱟᱹᱛ, ᱵᱟᱹᱭᱥᱟᱹᱛ ᱢᱟᱦᱟ, ᱵᱟᱹᱭᱥᱟᱹᱠᱷ ᱪᱟᱸᱫᱳ, ᱴᱷᱤᱠ ᱜᱮᱭᱟ? ᱮᱡᱷᱮ, ᱮᱸᱴ, ᱡᱷᱮᱸᱴ, ᱡᱷᱮᱸᱴ ᱫᱚ ᱟᱵᱚᱣᱟᱜ ᱫᱚ ᱡᱳᱥᱴᱤ ᱡᱟᱦᱟᱸ ᱵᱚᱱ ᱢᱮᱱᱫᱟ, ᱡᱳᱥᱴᱚ, ᱵᱟᱝᱞᱟ ᱛᱮ ᱡᱳᱥᱴᱚ, ᱴᱷᱤᱠ ᱜᱮᱭᱟ? ᱩᱥᱠᱮ ᱵᱟᱫ ᱟ, ᱟᱥ, ᱟ, ᱟᱲ, ᱟᱥᱟᱲ, ᱟᱥᱟᱲ ᱢᱟᱹᱦᱱᱟᱹ, ᱴᱷᱤᱠ ᱜᱮᱭᱟ? ᱟᱥᱟ, ᱟᱱ, ᱥᱟᱱ, ᱟᱥᱟᱲ ᱠᱷᱚᱱ ᱥᱟᱱ᱾ ᱟᱵᱷᱟ, ᱟᱫᱚ, ᱚᱨ, ᱵᱷᱟᱫᱚᱨ, ᱥᱟᱱ ᱠᱷᱚᱱ ᱵᱷᱟᱫᱚᱨ ᱢᱟᱹᱦᱱᱟᱹ, ᱡᱚᱠᱷᱚᱱ ᱦᱩᱲᱩ ᱵᱚᱱ ᱦᱮᱲᱦᱮᱫ ᱵᱟᱲᱟᱭᱟ, ᱴᱷᱤᱠ ᱜᱮᱭᱟ? ᱟᱫᱟ, ᱟᱥᱟᱭ, ᱫᱟᱸᱥᱟᱭ, ᱵᱷᱟᱫᱚᱨ ᱠᱷᱚᱱ ᱫᱟᱸᱥᱟᱭ, ᱴᱷᱤᱠ ᱜᱮᱭᱟ? ᱟᱹᱥᱤᱱ ᱵᱚᱸᱜᱟ, ᱚᱱᱟ ᱫᱚ ᱫᱟᱸᱥᱟᱭ ᱵᱚᱱ ᱢᱮᱛᱟᱜᱼᱟ, ᱴᱷᱤᱠ ᱜᱮᱭᱟ? ᱫᱷᱮᱭᱟᱱ ᱛᱮᱯᱮ ᱟᱸᱡᱚᱢ ᱛᱟᱵᱚᱱᱟ᱾ ᱚᱥᱚ, ᱚᱦ, ᱟᱨᱟ, ᱟᱭ, ᱱᱚᱰᱮ ᱵᱟᱨᱭᱟ ᱟᱨ ᱢᱮᱱᱟᱜᱼᱟ, ᱴᱷᱤᱠ ᱜᱮᱭᱟ? ᱚᱱᱟᱛᱮ ᱛᱷᱚᱲᱟ ᱜᱟᱱ ᱰᱤᱥᱴᱟᱵᱽ, ᱱᱚᱰᱮ ᱫᱚ ᱢᱤᱫᱴᱮᱱ ᱜᱮ ᱟᱨ ᱛᱟᱦᱮᱸ ᱫᱚᱨᱠᱟᱨ᱾ ᱥᱚᱦᱨᱟᱭ, ᱫᱟᱸᱥᱟᱭ ᱠᱷᱚᱱ ᱥᱚᱦᱨᱟᱭ, ᱠᱟᱨᱛᱤᱠ ᱵᱚᱸᱜᱟ᱾ ᱟ, ᱟᱜᱽ, ᱟ, ᱟᱲ, ᱟᱜᱷᱟᱲ, ᱟᱜᱷᱟᱲ ᱵᱚᱸᱜᱟ ᱦᱩᱲᱩ ᱵᱚᱱ ᱜᱮᱫᱟ᱾ ᱛᱟᱨᱯᱚᱨᱮ ᱢᱩᱪᱟᱹᱫ ᱡᱟᱦᱟᱸ ᱠᱟᱱᱟ, ᱚᱱᱟ ᱫᱚ ᱩᱯᱩ, ᱩᱥ, ᱯᱩᱥ, ᱡᱟᱦᱟᱸ ᱪᱟᱸᱫᱳ ᱫᱚ ᱟᱵᱚᱣᱟᱜ ᱫᱚ ᱥᱚᱦᱨᱟᱭ ᱵᱚᱱ ᱢᱟᱱᱟᱣᱟ᱾ ᱛᱟᱦᱚᱞᱮ ᱨᱤᱯᱤᱴ ᱞᱮᱜᱮ ᱵᱚᱱ, ᱱᱚᱣᱟ ᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱞᱟᱛᱟᱨ ᱨᱮ ᱥᱟᱱ, ᱵᱷᱟᱫᱚᱨ, ᱫᱟᱸᱥᱟᱭ, ᱥᱚᱦᱨᱟᱭ, ᱟᱜᱷᱟᱲ ᱟᱨ ᱯᱩᱥ, ᱴᱷᱤᱠ ᱜᱮᱭᱟ? ᱟᱨ ᱱᱚᱣᱟ ᱠᱷᱚᱱ ᱞᱟᱦᱟ ᱵᱷᱤᱰᱤᱭᱳ ᱢᱤᱫ ᱫᱷᱚᱢ ᱤᱧ ᱵᱮᱱᱟᱣ ᱟᱠᱟᱫ ᱛᱟᱦᱮᱱᱟ, ᱚᱱᱟ ᱨᱮᱫᱚ ᱡᱩᱫᱟᱹ ᱡᱩᱫᱟᱹ ᱜᱤᱧ ᱢᱮᱱ ᱞᱮᱜᱼᱟ᱾ ᱛᱚ ᱚᱱᱠᱟ ᱦᱚᱸᱵᱚᱱ ᱢᱮᱱ ᱜᱮᱭᱟ ᱟᱵᱚ, ᱟᱨ ᱱᱚᱝᱠᱟ ᱦᱚᱸᱵᱚᱱ ᱢᱮᱱ ᱜᱮᱭᱟ, ᱴᱷᱤᱠ ᱜᱮᱭᱟ? ᱤᱧᱟᱹᱜ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱴᱷᱤᱠ ᱜᱮᱭᱟ? ᱡᱮᱢᱚᱱ ᱥᱮᱸᱫᱽᱨᱟ, ᱚᱱᱠᱟᱧ ᱢᱮᱱ ᱞᱮᱫᱟ, ᱛᱟᱨᱯᱚᱨᱮᱧ ᱢᱮᱱ ᱞᱮᱫᱟ ᱡᱟᱹᱯᱩᱫ ᱠᱚ, ᱟᱨᱚ ᱪᱮᱫ ᱠᱚ ᱢᱮᱱᱟᱜᱼᱟ ᱞᱟᱛᱟᱨ ᱨᱮᱯᱮ ᱧᱮᱞ ᱫᱟᱲᱮ ᱠᱮᱭᱟ᱾ ᱚᱱᱟ ᱫᱚ ᱛᱷᱚᱲᱟ ᱦᱟᱸᱜ ᱱᱚᱣᱟ ᱠᱷᱚᱡ ᱫᱚ ᱡᱩᱫᱟᱹ ᱧᱚᱜ ᱜᱮᱭᱟ, ᱴᱷᱤᱠ ᱜᱮᱭᱟ? ᱟᱨ ᱤᱧᱟᱹᱜ ᱪᱮᱱᱮᱞ ᱨᱮ ᱪᱟᱞᱟᱣ ᱠᱟᱛᱮ ᱚᱱᱟ ᱫᱚᱯᱮ ᱧᱮᱞ ᱫᱟᱲᱮᱭᱟᱜᱼᱟ, ᱴᱷᱤᱠ ᱜᱮᱭᱟ? ᱟᱨ ᱱᱚᱝᱠᱟ ᱦᱚᱸᱵᱚᱱ ᱢᱮᱱ ᱜᱮᱭᱟ, ᱴᱷᱤᱠ ᱜᱮᱭᱟ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ, ᱴᱷᱤᱠ ᱜᱮᱭᱟ? ᱢᱟ ᱛᱚᱵᱮ ᱡᱚᱦᱟᱨ᱾